ᱢᱤᱫᱴᱟᱝ ᱚᱠᱛᱚ ᱛᱟᱦᱮᱸ ᱞᱮᱱᱟ, ᱩᱱᱫᱚ ᱤᱱᱴᱟᱨᱱᱮᱴ ᱵᱟᱝ ᱛᱟᱦᱮᱸ ᱞᱮᱱᱟ᱾ ᱚᱱᱟᱛᱮ ᱵᱟᱡᱟᱨ ᱠᱚᱨᱮ ᱡᱟᱦᱟᱸ ᱛᱤᱱᱟᱹᱜ ᱜᱟᱨᱢᱮᱱᱴᱥ ᱫᱚᱠᱟᱱ, ᱥᱩ ᱫᱚᱠᱟᱱ, ᱜᱨᱳᱥᱟᱨᱤ ᱥᱚᱯ, ᱢᱮᱱᱫᱚ ᱡᱷᱚᱛᱚ ᱥᱚᱯ ᱨᱮᱱ ᱢᱟᱹᱞᱤᱠ ᱥᱮ ᱳᱱᱟᱨ ᱠᱚᱣᱟᱜ ᱟᱹᱰᱤ ᱢᱚᱱᱳᱯᱚᱞᱤ ᱪᱟᱞᱟᱜ ᱠᱟᱱ ᱛᱟᱦᱮᱱᱟ᱾ ᱥᱟᱶᱛᱮ ᱠᱟᱥᱴᱚᱢᱟᱨ ᱠᱚ ᱥᱟᱶ ᱟᱪᱟᱨ ᱵᱮᱵᱚᱦᱟᱨ ᱠᱚᱦᱚᱸ ᱟᱹᱰᱤ ᱵᱟᱹᱲᱤᱡ ᱠᱚ ᱠᱚᱨᱟᱣᱮᱫ ᱛᱟᱦᱮᱱᱟ᱾ ᱠᱤᱪᱷᱩ ᱠᱤᱪᱷᱩ ᱠᱷᱮᱛᱨᱮ ᱨᱮᱫᱚ ᱱᱚᱝᱠᱟ ᱦᱚᱸ ᱟᱹᱰᱤ ᱦᱚᱲ ᱜᱮᱵᱚᱱ ᱯᱷᱮᱥ ᱟᱠᱟᱫᱟ ᱡᱮ ᱜᱟᱨᱢᱮᱱᱴ ᱥᱚᱯ ᱮᱢ ᱪᱟᱞᱟᱣ ᱟᱠᱟᱱᱟ ᱟᱨ ᱵᱟᱝᱠᱷᱟᱱ ᱡᱩᱭᱮᱞᱟᱨᱤ ᱥᱚᱯ ᱮᱢ ᱪᱟᱞᱟᱣ ᱟᱠᱟᱱᱟ, ᱡᱤᱱᱤᱥ ᱩᱫᱩᱜ ᱵᱚᱱ ᱢᱮᱛᱟᱣ ᱠᱷᱟᱱ ᱢᱮᱛᱟ ᱵᱚᱱᱟ ᱠᱚ, "ᱦᱟᱛᱟᱣ ᱠᱷᱟᱱᱤᱧ ᱩᱫᱩᱜ ᱟᱢᱟᱹᱧ᱾" ᱟᱨ ᱵᱟᱝᱠᱷᱟᱱ ᱵᱟᱨᱭᱟ ᱯᱮᱭᱟ ᱡᱤᱱᱤᱥ ᱩᱫᱩᱜ ᱛᱟᱭᱚᱢ ᱵᱟᱢ ᱠᱩᱥᱤᱭᱟᱛᱟᱠᱚ ᱠᱷᱟᱱ ᱡᱳᱨ ᱠᱟᱛᱮ ᱦᱟᱛᱟᱣ ᱦᱚᱪᱚ ᱢᱮᱭᱟ᱾ ᱢᱮᱱᱠᱷᱟᱱ ᱤᱱᱴᱟᱨᱱᱮᱴ ᱦᱮᱡ ᱛᱟᱭᱚᱢ ᱮᱢᱟᱡᱚᱱ, ᱯᱷᱞᱤᱯᱠᱟᱨᱴ ᱞᱮᱠᱟᱱ ᱤ-ᱠᱚᱢᱟᱨᱥ ᱮᱯ ᱠᱚ ᱞᱚᱧᱪ ᱠᱮᱫ ᱠᱷᱟᱱ ᱜᱮ ᱚᱱᱟ ᱛᱟᱭᱚᱢ ᱠᱷᱚᱱ ᱱᱩᱠᱩ ᱚᱯᱷᱞᱟᱭᱤᱱ ᱫᱚᱠᱟᱱᱫᱟᱨ ᱠᱚ 180 ᱰᱤᱜᱽᱨᱤ ᱠᱚ ᱪᱮᱧᱡᱽ ᱮᱱᱟ᱾ ᱱᱮᱛᱟᱨ ᱫᱚ ᱞᱟᱦᱟ ᱞᱮᱠᱟ ᱠᱟᱥᱴᱚᱢᱟᱨ ᱠᱚ ᱥᱟᱶ ᱢᱤᱥᱵᱤᱦᱮᱵᱤᱭᱟᱨ ᱵᱟᱝ ᱠᱚ ᱠᱚᱨᱟᱣ ᱮᱫᱟ᱾ ᱠᱤᱪᱷᱩᱴᱟ ᱥᱟᱭᱮᱱᱴᱤᱥᱴ ᱪᱟᱨᱞᱥ ᱰᱟᱨᱩᱭᱤᱱᱟᱜ ᱮᱵᱷᱳᱞᱤᱭᱩᱥᱚᱱ ᱛᱷᱤᱭᱳᱨᱤ ᱞᱮᱠᱟᱜᱮ, ᱡᱟᱦᱟᱸ ᱫᱚ ᱵᱟᱝᱞᱟ ᱛᱮᱠᱚ ᱢᱮᱛᱟᱜ ᱠᱟᱱᱟ ᱵᱤᱵᱚᱨᱛᱚᱱᱮᱨ ᱢᱚᱛᱚᱵᱟᱫ, ᱢᱮᱱᱫᱚ ᱡᱩᱜᱽ ᱟᱨ ᱮᱴᱢᱚᱥᱯᱷᱤᱭᱟᱨ ᱥᱟᱶ ᱵᱟᱢ ᱮᱰᱡᱟᱥᱴ ᱞᱮᱱᱠᱷᱟᱱ ᱟᱢ ᱫᱚ ᱡᱟᱹᱥᱛᱤ ᱫᱤᱱ ᱵᱟᱢ ᱵᱟᱧᱪᱟᱜᱼᱟ᱾ ᱚᱱᱟᱛᱮ ᱱᱮᱛᱟᱨ ᱫᱚ ᱠᱚᱢ ᱵᱮᱥᱤ ᱟᱹᱰᱤ ᱦᱚᱲ ᱜᱮ ᱤᱱᱴᱟᱨᱱᱮᱴ ᱵᱚᱱ ᱤᱭᱩᱡᱽ ᱮᱫᱟ᱾ ᱟᱫᱚ ᱠᱟᱛᱷᱟ ᱫᱚ ᱦᱩᱭᱩᱜ ᱠᱟᱱᱟ, ᱡᱷᱚᱛᱚ ᱡᱤᱱᱤᱥ ᱨᱮᱱᱟᱜ ᱜᱮ ᱯᱚᱡᱤᱴᱤᱵᱷ ᱥᱟᱭᱤᱰ ᱮᱱᱰ ᱱᱮᱜᱮᱴᱤᱵᱷ ᱥᱟᱭᱤᱰᱥ ᱢᱮᱱᱟᱜ ᱟᱠᱟᱫᱟ᱾ ᱤᱱᱴᱟᱨᱱᱮᱴ ᱨᱮᱦᱚᱸ ᱟᱢ ᱱᱤᱡᱮᱛᱮ ᱵᱩᱡᱽ ᱦᱩᱭᱩᱜ ᱛᱟᱢᱟ ᱚᱠᱟᱴᱟᱜ ᱵᱷᱟᱜᱮ ᱟᱨ ᱚᱠᱟᱴᱟᱜ ᱵᱟᱹᱲᱤᱡ ᱠᱟᱱᱟ᱾ ᱚᱠᱚᱭ ᱠᱚᱫᱚ ᱱᱚᱣᱟ ᱤᱱᱴᱟᱨᱱᱮᱴ ᱤᱭᱩᱡᱽ ᱠᱟᱛᱮ ᱜᱮ ᱦᱚᱲ ᱠᱚ ᱥᱟᱶ ᱠᱚ ᱯᱷᱨᱚᱰ ᱫᱟ, ᱟᱨ ᱚᱠᱚᱭ ᱠᱚᱫᱚ ᱥᱮᱢ ᱱᱚᱣᱟ ᱤᱱᱴᱟᱨᱱᱮᱴ ᱤᱭᱩᱡᱽ ᱠᱟᱛᱮ ᱜᱮ ᱵᱤᱡᱽᱱᱮᱥ ᱠᱚ ᱠᱚᱨᱟᱣ ᱫᱟ ᱟᱨ ᱢᱟᱱᱛᱷᱞᱤ 10,000 ᱠᱷᱚᱱ ᱥᱴᱟᱨᱴ ᱠᱟᱛᱮ ᱠᱳᱴᱤ ᱠᱳᱴᱤ ᱠᱟᱹᱣᱰᱤ ᱠᱚ ᱤᱱᱠᱟᱢ ᱫᱟ᱾ ᱚᱱᱠᱟ ᱢᱟ ᱤᱱᱴᱟᱨᱱᱮᱴ ᱫᱟᱨᱟᱭ ᱛᱮ ᱟᱭᱢᱟ ᱰᱟᱦᱟᱨ ᱢᱮᱱᱟᱜ ᱟᱠᱟᱫᱟ ᱤᱱᱠᱟᱢ ᱨᱮᱱᱟᱜ, ᱢᱮᱱᱠᱷᱟᱱ ᱛᱮᱦᱮᱧ ᱫᱚ ᱤᱧ ᱢᱤᱫᱴᱟᱝ ᱟᱹᱰᱤ ᱯᱨᱚᱯᱷᱤᱴᱮᱵᱚᱞ ᱮᱱᱰ ᱚᱛᱷᱮᱱᱴᱤᱠ ᱵᱤᱡᱽᱱᱮᱥ ᱟᱭᱰᱤᱭᱟᱧ ᱥᱮᱭᱟᱨ ᱟᱯᱮᱭᱟ᱾ ᱚᱱᱟ ᱫᱚ ᱦᱩᱭᱩᱜ ᱠᱟᱱᱟ ᱯᱷᱞᱤᱯᱠᱟᱨᱴ ᱮᱱᱰ ᱮᱢᱟᱡᱚᱱ ᱞᱮᱠᱟᱱ ᱯᱚᱯᱩᱞᱟᱨ ᱤ-ᱠᱚᱢᱟᱨᱥ ᱮᱯ ᱨᱮ ᱟᱯᱮ ᱦᱚᱸ ᱡᱤᱱᱤᱥ ᱠᱚ ᱥᱮᱞ ᱠᱟᱛᱮ ᱢᱟᱱᱛᱷᱞᱤ 50,000 ᱠᱟᱹᱣᱰᱤ ᱤᱱᱠᱟᱢ ᱛᱟᱵᱚᱱ ᱯᱮ᱾ ᱟᱫᱚ ᱱᱤᱛᱚᱜ ᱟᱹᱰᱤ ᱦᱚᱲ ᱜᱮ ᱢᱤᱫᱴᱟᱝ ᱠᱩᱠᱞᱤ ᱨᱟᱠᱟᱵ ᱛᱟᱯᱮᱭᱟ ᱡᱮ, "ᱫᱟᱫᱟ, ᱯᱷᱞᱤᱯᱠᱟᱨᱴ ᱮᱢᱟᱡᱚᱱ ᱨᱮᱫᱚ ᱪᱮᱫ ᱞᱮ ᱥᱮᱞᱟ? ᱟᱞᱮ ᱴᱷᱮᱱ ᱫᱚ ᱱᱚᱝᱠᱟᱱ ᱠᱳᱱᱳ ᱯᱨᱚᱰᱟᱠᱴ ᱜᱮᱛᱚ ᱵᱟᱹᱱᱩᱜ ᱟᱠᱟᱫᱟ᱾" ᱚᱱᱟ ᱨᱮᱱᱟᱜ ᱮᱱᱥᱟᱨ ᱫᱚ ᱦᱩᱭᱩᱜ ᱠᱟᱱᱟ, ᱱᱮᱛᱟᱨ ᱫᱚ ᱯᱷᱞᱤᱯᱠᱟᱨᱴ ᱨᱮ ᱜᱩᱨᱤᱡ ᱨᱮᱱᱟᱜ ᱜᱚᱭᱴᱷᱟ, ᱱᱤᱢ ᱫᱟᱹᱛᱟᱹᱱᱤ, ᱦᱳᱲᱳ ᱪᱟᱣᱞᱮ ᱠᱷᱚᱱ ᱥᱴᱟᱨᱴ ᱠᱟᱛᱮ ᱱᱟᱱᱟ ᱦᱩᱱᱟᱹᱨ ᱫᱟᱨᱮ ᱤᱛᱟᱹ ᱠᱚᱦᱚᱸ ᱠᱚ ᱥᱮᱞ ᱫᱟ᱾ ᱟᱯᱮ ᱦᱚᱸ ᱱᱚᱣᱟ ᱠᱚ ᱡᱤᱱᱤᱥ ᱯᱮ ᱟᱹᱠᱷᱨᱤᱧ ᱫᱟᱲᱮᱭᱟᱜᱼᱟ ᱟᱹᱰᱤ ᱤᱡᱤᱞᱤ᱾ ᱡᱷᱚᱛᱚ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ, ᱱᱚᱣᱟ ᱵᱤᱡᱽᱱᱮᱥ ᱥᱴᱟᱨᱴ ᱞᱟᱹᱜᱤᱫ ᱟᱹᱰᱤ ᱟᱢᱫᱟ ᱴᱟᱠᱟ ᱫᱚ ᱤᱱᱵᱷᱮᱥᱴ ᱵᱟᱝ ᱦᱩᱭᱩᱜ ᱛᱟᱯᱮᱭᱟ᱾ ᱟᱯᱮᱭᱟᱜ ᱚᱲᱟᱜ ᱨᱮ ᱡᱟᱦᱟᱸ ᱢᱮᱱᱟᱜ ᱟᱠᱟᱫᱟ, ᱠᱷᱤᱡᱩᱨ ᱯᱟᱹᱴᱭᱟᱹ, ᱡᱚᱱᱚᱜ, ᱪᱟᱣᱞᱮ, ᱥᱟᱨᱡᱚᱢ ᱯᱟᱛᱲᱟ, ᱨᱚᱦᱚᱲ ᱢᱟᱹᱨᱤᱪ, ᱨᱚᱦᱚᱲ ᱥᱟᱥᱟᱝ ᱮᱢᱟᱱ ᱠᱚᱜᱮ ᱯᱟᱹᱭᱞᱟᱹ ᱫᱚᱯᱮ ᱟᱹᱠᱷᱨᱤᱧ ᱫᱟᱲᱮᱭᱟᱜᱼᱟ᱾ ᱵᱟᱹᱭ ᱵᱟᱹᱭ ᱛᱮ ᱮᱢᱚᱱ ᱫᱤᱱ ᱥᱮᱴᱮᱨᱚᱜ ᱠᱟᱱᱟ, ᱫᱤᱥᱚᱢ ᱨᱮᱱ ᱦᱚᱲ ᱱᱮᱪᱟᱨᱟᱞ ᱡᱤᱱᱤᱥ ᱵᱮᱵᱚᱦᱟᱨ ᱡᱟᱹᱥᱛᱤ ᱠᱚ ᱯᱨᱮᱯᱷᱟᱨ ᱮᱫᱟ᱾ ᱠᱮᱢᱤᱠᱮᱞ ᱯᱨᱚᱰᱟᱠᱴ ᱠᱚ ᱠᱷᱚᱱ ᱥᱟᱺᱜᱤᱧ ᱨᱮ ᱛᱟᱦᱮᱸ ᱵᱩᱡᱷᱟᱹᱣᱮᱫ ᱠᱚᱣᱟ᱾ ᱠᱤᱪᱷᱩ ᱫᱤᱱ ᱢᱟᱲᱟᱝ ᱜᱮ ᱛᱚᱯᱮ ᱧᱮᱞ ᱠᱮᱫᱟ, ᱟᱵᱚ ᱤᱱᱰᱤᱭᱟᱱ ᱠᱤᱪᱷᱩ ᱢᱚᱥᱞᱟ ᱵᱮᱱ ᱮᱱᱟ, ᱪᱮᱫᱟᱜ ᱥᱮ ᱚᱱᱟᱨᱮ ᱠᱤᱪᱷᱩ ᱯᱮᱥᱴᱤᱥᱟᱭᱤᱰ ᱧᱟᱢ ᱟᱠᱟᱱᱟ᱾ ᱚᱱᱟᱛᱮᱧ ᱢᱮᱛᱟᱯᱮ ᱠᱟᱱᱟ, ᱱᱚᱣᱟ ᱢᱟᱨᱠᱮᱴ ᱟᱪᱠᱟ ᱜᱮ ᱵᱩᱢ ᱜᱚᱫᱚᱜᱼᱟ, ᱩᱱᱫᱚ ᱫᱤᱠᱩ ᱠᱚ ᱫᱚᱠᱷᱚᱞ ᱫᱟᱲᱮᱭᱟᱜᱼᱟ᱾ ᱚᱱᱟᱛᱮ ᱱᱮᱛᱟᱨ ᱠᱷᱚᱱ ᱯᱷᱞᱤᱯᱠᱟᱨᱴ, ᱮᱢᱟᱡᱚᱱ ᱨᱮ ᱥᱮᱞᱟᱨ ᱯᱮ ᱵᱮᱱᱟᱣ ᱞᱮᱱᱠᱷᱟᱱ ᱦᱟᱯᱮᱱ ᱫᱟᱨᱟᱢ ᱫᱤᱠᱩ ᱵᱟᱝ ᱠᱚ ᱵᱚᱞᱚ ᱫᱟᱲᱮᱭᱟᱜᱼᱟ᱾ ᱢᱟ ᱮᱱᱠᱷᱟᱱ ᱚᱠᱚᱭ ᱠᱚ ᱱᱚᱣᱟ ᱵᱤᱡᱽᱱᱮᱥ ᱥᱴᱟᱨᱴ ᱨᱮᱱᱟᱜ ᱤᱪᱪᱷᱟᱹ ᱢᱮᱱᱟᱜ ᱛᱟᱯᱮᱭᱟ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱥᱟᱱᱟᱢ ᱠᱚᱜᱮ ᱡᱚᱦᱟᱨ᱾